ᱡᱚᱦᱟᱨ ᱜᱮ᱾ ᱟᱨ ᱥᱟᱶᱛᱮ ᱟᱵᱚ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱵᱷᱤᱰᱤᱭᱳ ᱠᱚ ᱢᱟᱲᱟᱝ ᱥᱮᱫ ᱧᱮᱞ ᱞᱟᱹᱜᱤᱫ ᱟᱯᱮ ᱵᱞᱚᱜ ᱨᱮ ᱛᱟᱦᱮᱱ ᱯᱮ᱾ ᱟᱨ ᱱᱤᱛᱚᱜ ᱤᱧ ᱢᱤᱫᱴᱤᱡ ᱡᱤᱱᱤᱥ ᱟᱯᱮ ᱫᱮᱠᱷᱟᱣ ᱟᱯᱮ ᱞᱟᱹᱜᱤᱫ᱾ ᱮᱱᱠᱷᱟᱱ ᱛᱚᱵᱮ ᱫᱮᱞᱟ ᱛᱚᱵᱮ ᱧᱮᱞ ᱟᱵᱚ᱾ ᱟᱨ ᱱᱚᱜᱼᱚ ᱱᱚᱰᱮ ᱢᱮᱱᱟᱜᱼᱟ ᱥᱮ ᱱᱩᱭ ᱛᱟᱹᱨᱤᱡ, ᱱᱩᱭ ᱧᱮᱞᱚᱜ ᱠᱟᱱᱟ, ᱱᱩᱭ ᱛᱟᱹᱨᱤᱡ ᱱᱚᱰᱮ ᱢᱮᱱᱟᱭᱟ᱾ ᱱᱩᱭ ᱛᱟᱹᱨᱤᱡ ᱜᱟᱡᱟᱲ ᱪᱮᱫ ᱞᱮᱠᱟ ᱟᱹᱛᱤᱧ ᱠᱟᱱᱟ ᱛᱟᱞᱮ᱾ ᱱᱩᱭ ᱛᱟᱞᱮ ᱨᱚᱠᱚᱡ ᱛᱟᱞᱮ ᱱᱩᱭ᱾ ᱚᱱᱟ ᱫᱮᱨᱮᱧ ᱛᱟᱭ ᱪᱮᱫ ᱞᱮᱠᱟ ᱚᱰᱚᱠᱚᱜ ᱠᱟᱱᱟ᱾ ᱦᱳᱭ, ᱟᱞᱚ ᱵᱚᱛᱚᱨᱚᱜ ᱯᱮ, ᱱᱩᱭ ᱫᱚ ᱪᱤᱠᱟ ᱦᱚᱸ ᱵᱟᱝ ᱪᱤᱠᱟᱹ, ᱜᱮᱨ ᱦᱚᱸ ᱵᱟᱝ ᱜᱮᱨᱟ, ᱪᱤᱠᱟ ᱦᱚᱸ ᱵᱟᱭ ᱪᱤᱠᱟᱹᱭᱟ᱾ ᱟᱨ ᱱᱩᱭ ᱫᱚ ᱵᱚᱠᱟ ᱨᱚᱠᱚᱡ ᱠᱟᱱᱟᱭ᱾ ᱦᱟᱥᱟ ᱠᱚ ᱡᱚᱢᱟ ᱛᱟᱞᱮ ᱱᱚᱛᱮ ᱨᱮ, ᱠᱷᱟᱹᱲ ᱠᱚ ᱢᱮᱱᱟᱜ ᱯᱚᱨᱮᱛᱮ᱾ ᱟᱨ ᱱᱩᱠᱩ ᱮᱠᱴᱩ ᱠᱟᱹᱢᱤ ᱨᱮ ᱞᱟᱜᱟᱜ ᱟᱠᱚ, ᱢᱚᱛᱞᱚᱵ ᱟᱹᱰᱤ ᱢᱟᱨᱟᱝ ᱠᱟᱹᱢᱤ ᱨᱮ ᱨᱟᱱ ᱨᱮ ᱞᱟᱜᱟᱜ ᱟᱠᱚ᱾ ᱮᱱᱠᱷᱟᱱ ᱱᱩᱠᱩ ᱨᱟᱱ ᱟᱯᱮ ᱫᱮᱠᱷᱟᱣ ᱯᱮ ᱥᱮ ᱱᱩᱭ ᱛᱟᱹᱨᱤᱡ᱾ ᱟᱨ ᱱᱩᱭ ᱫᱚ ᱟᱹᱜᱩ ᱟᱠᱟᱫᱮᱞᱮ, ᱢᱚᱛᱞᱚᱵ ᱠᱤ ᱱᱩᱱᱟᱹᱜ ᱦᱩᱰᱤᱧ ᱛᱟᱦᱮᱸ ᱠᱟᱱᱟ, ᱢᱟᱲᱟᱝ ᱱᱤᱱᱟᱹᱜ ᱥᱮᱬᱟ ᱛᱟᱦᱮᱸ ᱠᱟᱱᱟ, ᱱᱚᱰᱮ ᱠᱷᱚᱱ ᱱᱤᱱᱟᱹᱜ ᱥᱮᱬᱟ 50%᱾ ᱟᱨ ᱱᱩᱭ ᱫᱚ ᱨᱟᱱᱮᱭᱟᱞᱮ ᱱᱟᱦᱟᱜ᱾ ᱟᱨ ᱚᱠᱟ ᱨᱟᱱ ᱨᱮ ᱞᱟᱜᱟᱜ ᱟᱠᱚ ᱱᱩᱠᱩ ᱫᱚ, ᱡᱮᱭᱥᱮ ᱠᱤ ᱪᱮᱫ ᱞᱟᱹᱭᱟᱠᱚ ᱚᱱᱟ, ᱡᱟᱦᱟᱸ ᱨᱮ ᱥᱤᱢ ᱠᱚ ᱛᱟᱦᱮᱱᱟᱠᱚ ᱥᱮ, ᱮᱱᱠᱷᱟᱱ ᱩᱱᱠᱩ ᱥᱤᱢ ᱠᱚ ᱪᱤᱰᱤᱨᱚᱜᱼᱟ ᱠᱚ, ᱪᱮᱫ ᱞᱮᱠᱟ ᱚᱱᱟ ᱵᱮᱢᱟᱨ ᱠᱚ ᱧᱟᱢ ᱠᱚᱣᱟ ᱥᱮ, ᱟᱨ ᱫᱚᱢᱮ ᱜᱩᱡᱩᱜ ᱟᱠᱚ, ᱩᱱ ᱥᱚᱢᱚᱭ ᱱᱩᱠᱩᱣᱟᱜ ᱱᱚᱣᱟ ᱡᱤᱞ ᱛᱟᱠᱚ, ᱡᱟᱦᱟᱸ ᱱᱤᱛᱚᱜ ᱟᱹᱛᱤᱧ ᱠᱟᱱᱟᱭ ᱥᱮ ᱚᱱᱟᱴᱟᱜ, ᱚᱱᱟ ᱡᱤᱞ, ᱚᱱᱟ ᱪᱟᱣᱞᱮ ᱥᱟᱞᱟᱜ, ᱡᱟᱦᱟᱸ ᱠᱚ ᱡᱚᱢᱟ ᱠᱚ, ᱡᱟᱦᱟᱸ ᱪᱟᱣᱞᱮ ᱛᱚ ᱜᱩᱦᱩᱢ ᱠᱚ ᱡᱟᱦᱟᱱᱟᱜ ᱠᱚ ᱡᱚᱢᱟ ᱠᱚ ᱥᱮ, ᱚᱱᱟ ᱥᱟᱞᱟᱜ ᱢᱤᱞᱟᱹᱣ ᱠᱟᱛᱮ ᱮᱢ ᱦᱩᱭᱩᱜᱼᱟ᱾ ᱮᱱᱠᱷᱟᱱ ᱜᱮ ᱚᱱᱟ ᱡᱟᱦᱟᱸ ᱵᱮᱢᱟᱨᱤ ᱛᱟᱠᱚ ᱪᱟᱵᱟᱜᱼᱟ, ᱦᱮᱸ ᱥᱮ᱾ ᱱᱚᱣᱟ ᱡᱤᱞ ᱛᱟᱠᱚ᱾ ᱟᱫᱚ ᱱᱚᱣᱟ ᱫᱚ ᱟᱞᱮ ᱨᱮᱱ ᱢᱟ ᱥᱤᱢ ᱠᱚᱢᱟ ᱵᱟᱹᱱᱩᱜ ᱠᱚᱣᱟ, ᱦᱮᱸ ᱥᱮ᱾ ᱟᱫᱚ ᱤᱫᱤ ᱠᱚᱣᱟ ᱱᱟᱦᱟᱜ ᱠᱚ ᱢᱤᱫᱴᱤᱡ ᱯᱮᱲᱟ ᱦᱚᱲ ᱞᱟᱹᱜᱤᱫ ᱱᱟᱦᱟᱜ᱾ ᱟᱨ ᱱᱚᱜᱼᱚᱭ ᱟᱹᱛᱤᱧ ᱠᱟᱱᱟ, ᱛᱤᱱᱟᱹᱜ ᱪᱮᱦᱨᱟ ᱧᱮᱞᱚᱜ ᱠᱟᱱᱟ, ᱦᱮᱸ ᱥᱮ᱾ ᱮᱱᱠᱷᱟᱱ ᱜᱮ ᱡᱟᱦᱟᱸ ᱚᱱᱟ ᱵᱮᱢᱟᱨᱤ ᱠᱚ ᱛᱟᱦᱮᱱᱟ ᱥᱮ, ᱚᱱᱟ ᱠᱚ ᱛᱟᱠᱚ ᱪᱟᱵᱟᱜᱼᱟ᱾ ᱟᱨ ᱩᱱ ᱥᱚᱢᱚᱭ ᱫᱚ ᱟᱹᱰᱤ ᱥᱚᱠᱛᱚ ᱢᱚᱛᱞᱚᱵ ᱜᱩᱡᱩᱜ ᱟᱠᱚ᱾ ᱟᱨ ᱚᱱᱟ ᱫᱚ ᱪᱮᱫ ᱞᱟᱹᱭᱟᱠᱚ ᱠᱤ ᱪᱮᱫ ᱵᱮᱢᱟᱨᱤ ᱠᱚᱠᱚ ᱢᱮᱱᱟ, ᱦᱮᱸ ᱥᱮ᱾ ᱞᱮᱠᱤᱱ ᱟᱹᱡᱤᱵ ᱴᱟᱭᱤᱯ ᱜᱮ ᱵᱟᱲᱟᱭ ᱜᱮᱭᱟ ᱯᱟᱞᱮ ᱯᱮ, ᱡᱟᱦᱟᱸᱭ ᱠᱚ ᱥᱤᱢ ᱠᱚ ᱛᱟᱦᱮᱱᱟᱠᱚ ᱩᱱᱠᱩ ᱠᱚ ᱵᱟᱲᱟᱭᱟ ᱪᱮᱫ ᱵᱮᱢᱟᱨᱤ ᱠᱚ ᱢᱮᱱᱟ ᱠᱚ, ᱦᱮᱸ ᱥᱮ᱾ ᱮᱱᱠᱷᱟᱱ ᱱᱩᱠᱩ ᱚᱱᱟ ᱥᱚᱢᱚᱭ ᱮᱢ, ᱟᱨ ᱱᱤᱛᱚᱜ ᱫᱚ ᱢᱚᱛᱞᱚᱵ ᱠᱤ ᱰᱟᱠᱛᱚᱨ ᱨᱟᱱ ᱠᱚ ᱠᱷᱟᱣᱟ, ᱞᱮᱠᱤᱱ ᱱᱚᱣᱟ ᱡᱟᱵ ᱧᱟᱢᱚᱜ ᱠᱷᱟᱱ ᱫᱚ ᱱᱚᱣᱟ ᱠᱚ ᱮᱢ ᱫᱚᱨᱠᱟᱨ ᱜᱮᱭᱟ, ᱰᱟᱠᱛᱚᱨ ᱨᱟᱱ᱾ ᱱᱮᱛᱟᱨ ᱟᱹᱛᱤᱧ ᱠᱟᱱᱟ ᱟᱨ ᱟᱹᱰᱤ ᱥᱮᱬᱟᱭᱮᱱᱟᱭ ᱛᱟᱞᱮᱱ, ᱫᱚᱦᱚ ᱟᱠᱟᱫ ᱠᱚᱢ ᱥᱮ ᱠᱚᱢ ᱱᱩᱭ ᱛᱤᱱᱟᱹᱜ ᱢᱟᱹᱦᱱᱟᱹ ᱜᱟᱱ ᱦᱩᱭᱱᱟᱭ? 5-6 ᱢᱟᱹᱦᱱᱟᱹ ᱫᱚ ᱯᱟᱞᱮᱱ ᱦᱩᱭᱮᱱ ᱜᱮᱭᱟ, ᱟᱹᱰᱤ ᱫᱤᱱ ᱨᱮᱞᱮ ᱟᱹᱜᱩ ᱟᱠᱟᱫᱮᱭᱟ᱾ ᱟᱨ ᱪᱮᱫ ᱞᱮᱠᱟ ᱟᱹᱛᱤᱧ ᱠᱟᱱᱟ ᱱᱩᱭ ᱛᱟᱹᱨᱤᱡ᱾ ᱟᱨ ᱪᱮᱛᱟᱱ ᱥᱮᱫ ᱨᱟᱠᱟᱵ ᱠᱟᱱᱟ, ᱜᱟᱡᱟᱲ ᱜᱮᱭᱟ ᱥᱮ, ᱮᱱᱠᱷᱟᱱ ᱫᱚ ᱤᱭᱟᱹᱜ ᱠᱟᱱᱟ ᱠᱟᱹᱴᱤᱡ᱾ ᱟᱨ ᱱᱚᱜᱼᱚ ᱱᱟ ᱛᱟ ᱪᱮᱫ ᱠᱟᱱᱟ? ᱚᱱᱟ ᱫᱚ ᱫᱮᱨᱮᱧ ᱞᱮᱠᱟ ᱱᱚᱜᱼᱚᱭ᱾ ᱫᱮᱨᱮᱧ ᱠᱟᱱᱟ ᱥᱮ ᱛᱟ ᱪᱮᱫ ᱠᱟᱱᱟ ᱱᱚᱜᱼᱚᱭ? ᱟᱨ ᱮᱴᱟᱜ ᱡᱟᱹᱛᱤ ᱠᱚᱫᱚ ᱱᱩᱠᱩ ᱧᱮᱞ ᱛᱮᱠᱚ ᱵᱚᱛᱚᱨᱚᱜᱼᱟ, ᱢᱮᱱᱟ ᱠᱚ ᱛᱤᱡᱩ ᱠᱟᱱᱟ᱾ ᱛᱤᱡᱩ ᱫᱚ ᱵᱟᱝ ᱠᱟᱱᱟᱭ ᱱᱩᱭ ᱫᱚ, ᱨᱚᱠᱚᱡ ᱠᱚ ᱢᱮᱛᱟ ᱠᱚᱣᱟ ᱥᱮ, ᱟᱫᱚ ᱱᱩᱠᱩ ᱧᱩᱛᱩᱢᱟᱱᱟ ᱠᱚ ᱵᱚᱠᱟᱜ ᱨᱚᱠᱚᱡ᱾ ᱞᱮᱠᱤᱱ ᱱᱩᱠᱩ ᱛᱤᱱᱟᱹᱜ ᱢᱟᱨᱟᱝ ᱨᱟᱱ ᱨᱮᱠᱚ ᱞᱟᱜᱟᱜᱼᱟ ᱱᱩᱠᱩ ᱦᱚᱸ᱾ ᱞᱮᱠᱤᱱ ᱧᱮᱞᱛᱮ ᱫᱚᱢᱮ ᱵᱚᱛᱚᱨ ᱜᱮ ᱧᱮᱞᱚᱜ ᱠᱟᱱᱟ ᱩᱛᱟᱹᱨᱤᱡ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱛᱟᱵᱚ᱾ ᱟᱨ ᱤᱧᱟᱹᱜ ᱪᱮᱱᱮᱞ ᱡᱟᱦᱟᱸᱭ ᱠᱚᱯᱮ ᱱᱟᱣᱟ ᱜᱮᱭᱟ, ᱮᱱᱠᱷᱟᱱ ᱫᱚ ᱱᱤᱦᱟᱹᱛᱤ ᱯᱮ ᱥᱟᱵᱥᱠᱨᱟᱭᱤᱵ ᱯᱮ ᱛᱟᱵᱚ᱾ ᱟᱨ ᱱᱩᱭ ᱛᱟᱨᱤᱡ ᱞᱟᱛᱟᱨ ᱨᱮ ᱱᱩᱭ ᱥᱮ ᱛᱟᱨᱤᱡ ᱥᱟᱵᱮ ᱠᱟᱱᱟ, ᱥᱟᱵ ᱠᱟᱛᱮ ᱫᱮᱠᱷᱟᱣ ᱯᱮ ᱱᱩᱭ ᱛᱟᱨᱤᱡ ᱱᱩᱭ᱾ ᱫᱟᱬᱟᱜ ᱠᱟᱱᱟ, ᱫᱟᱬᱟ ᱵᱟᱲᱟᱭᱟ᱾ ᱱᱤᱛᱚᱜ ᱫᱚ ᱵᱟᱨᱦᱮ ᱥᱮᱫ ᱛᱟᱞᱮ ᱚᱰᱚᱠ ᱟᱠᱟᱱᱟ ᱥᱮ, ᱱᱚᱛᱮᱱᱟᱜ ᱱᱤᱛᱚᱜ ᱚᱲᱟᱜ ᱱᱟᱜ ᱞᱮ ᱠᱷᱟᱹᱞᱤ ᱠᱟᱭᱟᱞᱮ, ᱚᱸᱰᱮ ᱫᱟᱨᱮ ᱴᱷᱮᱱ ᱛᱟᱞᱮ ᱛᱟᱦᱮᱱᱟ᱾ ᱟᱨ ᱱᱩᱠᱩ ᱟᱯᱮ ᱥᱮᱫ ᱪᱤᱞᱤ ᱠᱚ ᱢᱮᱛᱟ ᱠᱚᱣᱟ? ᱟᱞᱮ ᱥᱮᱫ ᱢᱟ ᱱᱚᱜᱼᱚ ᱱᱚᱝᱠᱟ ᱠᱚ ᱧᱩᱛᱩᱢ ᱟᱠᱚᱣᱟ᱾